Hello guys, welcome to my new vlog. जैसे आप देख रहे हैं, हम मामा घर आए हुए हैं। दिखा रहे हैं आपको थोड़ा मामा घर का अंदर में कितने सारे भगवान का फोटो लगाए। देखिए, इतने सारे भगवान का। ये बीच में मेरा, ᱤᱧ ᱢᱟᱢᱚ ᱟᱭᱳ, ᱢᱟᱢᱚ ᱵᱟᱵᱟ ᱠᱟᱱᱟ ᱠᱤᱱ᱾ ᱤᱧ ᱵᱟᱥᱩᱫᱮᱵ ᱢᱟᱨᱰᱤ, ᱵᱟᱯᱮ ᱵᱟᱲᱟᱭ ᱠᱷᱟᱱ ᱫᱮᱠᱷᱟᱣ ᱯᱮ ᱠᱟᱹᱱᱟᱹᱧ, ᱤᱧ ᱠᱟᱠᱤ ᱛᱟᱠᱚ ᱠᱚ ᱪᱮᱠᱟᱭᱟ ᱠᱚ᱾ ᱢᱟ, ᱟᱹᱞᱤᱧ ᱴᱷᱮᱱ ᱚᱠᱟᱨᱮ ᱠᱷᱤᱨ ᱠᱚ ᱛᱟᱦᱮᱱᱟ? ᱟᱵᱟᱨ ᱠᱟᱠᱤ ᱟᱹᱞᱤᱧ ᱞᱟᱹᱜᱤᱫ ᱠᱷᱤᱨ ᱛᱮᱭᱟᱨᱮᱭᱟᱭ᱾ ᱟᱨ ᱢᱟᱢᱤ ᱫᱚ ᱪᱮᱫ ᱪᱮᱠᱟᱭᱟᱢ? ᱜᱷᱟᱸᱜᱽᱨᱟᱧ ᱜᱮᱫᱮᱜᱼᱟ, ᱩᱛᱩ ᱵᱚᱱ ᱤᱥᱤᱱᱟ᱾ ᱜᱷᱟᱸᱜᱽᱨᱟ ᱩᱛᱩᱭᱟᱵᱚᱱ ᱱᱚᱣᱟ ᱠᱷᱤᱨ ᱤᱥᱤᱱ ᱠᱟᱛᱮᱫ᱾ ᱵᱟᱝ ᱧᱮᱞᱚᱜ ᱠᱟᱱᱟ ᱜᱷᱟᱸᱜᱽᱨᱟ ᱜᱮ᱾ ᱱᱤᱪᱮ ᱠᱟᱱᱟ᱾ ᱵᱤᱱᱴᱤ ᱨᱮᱫᱚ ᱮᱠ ᱮᱠ ᱴᱷᱮᱱ ᱜᱮᱫ ᱫᱚ ᱵᱟᱭ ᱧᱮᱞᱚᱜ ᱠᱟᱱᱟ᱾ ᱧᱩᱛ ᱟᱠᱟᱱᱟ᱾ ᱦᱳᱭ᱾ ᱨᱤᱢᱤᱞ ᱟᱠᱟᱫ ᱱᱚᱛᱮ ᱫᱚ᱾ ᱚᱱᱛᱮ ᱠᱚ ᱵᱟᱲᱜᱮ ᱥᱮᱫ ᱠᱚ᱾ ᱨᱤᱢᱤᱞ ᱟᱠᱟᱫ, ᱯᱩᱨᱩᱭ ᱯᱩᱨᱩᱭ ᱫᱟᱜ ᱧᱩᱨᱮᱭᱟᱭ᱾ ᱦᱩᱲᱩ ᱦᱚᱞᱟ ᱫᱟᱞ ᱦᱚᱪᱚ ᱠᱮᱜᱼᱟ ᱞᱮ, ᱚᱱᱟ ᱟᱫᱮᱨ ᱟᱠᱟᱫ ᱞᱮ, ᱚᱱᱛᱮ ᱨᱮ ᱦᱮᱱᱟᱜᱼᱟ, ᱟᱹᱰᱤ ᱜᱟᱱ ᱦᱮᱱᱟᱜᱼᱟ᱾ ᱚᱱᱛᱮ ᱵᱚᱨᱚ ᱠᱚ ᱜᱟᱹᱰᱤ ᱛᱟᱭᱱᱚᱢ ᱨᱮ ᱦᱮᱱᱟᱜᱼᱟ ᱟᱹᱰᱤ ᱜᱟᱱ᱾ ᱱᱚᱣᱟ ᱫᱚ ᱥᱳᱞᱟᱨ ᱵᱟᱹᱛᱤ ᱣᱟᱞᱟ ᱵᱟᱹᱛᱤ ᱠᱟᱱᱟ, ᱥᱳᱞᱟᱨ ᱞᱟᱭᱤᱴ ᱠᱟᱱᱟ, ᱵᱚᱴᱚᱱ᱾ ᱢᱤᱫ ᱫᱷᱟᱣ ᱫᱚ ᱠᱟᱱᱟ ᱮᱠ ᱵᱟᱨ ᱡᱩᱞᱩᱜᱼᱟ, ᱯᱷᱤᱨ ᱫᱩᱥᱨᱮ ᱵᱟᱨ ᱨᱮ ᱠᱟᱹᱡ ᱯᱟᱣᱟᱨ, ᱛᱤᱥᱨᱮ ᱵᱟᱨ ᱨᱮ ᱮᱠ ᱚᱨ ᱯᱟᱣᱟᱨ, ᱟᱨ ᱪᱚᱛᱷᱮ ᱵᱟᱨ ᱨᱮᱫᱚ ᱵᱚᱱᱫᱚᱜᱼᱟ᱾ ᱱᱩᱭ ᱤᱧ ᱠᱟᱠᱤ ᱵᱟᱯᱮ ᱧᱮᱞ ᱠᱟᱫᱮ ᱠᱟᱱ᱾ ᱦᱳᱭ, ᱤᱧ ᱠᱟᱱ ᱜᱤᱭᱟᱹᱧ ᱟᱡ ᱠᱟᱠᱤ ᱫᱚ᱾ ᱤᱧᱟᱹᱜ ᱢᱟᱢᱟ ᱚᱲᱟᱜ ᱫᱚ ᱯᱩᱠᱷᱩᱨᱤᱭᱟᱹ ᱨᱮ ᱦᱮᱱᱟᱜᱼᱟ, ᱩᱲᱤᱥᱥᱟ ᱨᱮᱭᱟᱜ᱾ ᱢᱟᱢᱟ ᱚᱲᱟᱜ ᱞᱮ ᱦᱮᱡ ᱟᱠᱟᱱᱟ ᱦᱚᱞᱟ᱾ ᱦᱚᱞᱟ ᱞᱮ ᱦᱮᱡ ᱟᱠᱟᱱᱟ᱾ ᱚᱱᱟ ᱠᱟᱹᱢᱤ ᱛᱟᱦᱮᱸᱫ, ᱚᱱᱟ ᱦᱩᱲᱩ ᱫᱟᱞ ᱞᱟᱹᱜᱤᱫ ᱜᱮ᱾ ᱚᱱᱛᱮ ᱪᱟᱞᱟᱣ ᱞᱮᱱᱟ᱾ ᱚᱠᱟ ᱥᱮᱫ? ᱵᱟᱲᱜᱮ ᱥᱮᱫ᱾ ᱵᱟᱝ ᱜᱮ᱾ ᱚᱱᱛᱮ ᱠᱚ ᱢᱮ, ᱱᱚᱛᱮ ᱠᱚ ᱚᱲᱟᱜ ᱠᱟᱱᱟ ᱛᱟᱠᱚ, ᱢᱟᱢᱟ ᱛᱟᱠᱚᱣᱟᱜ᱾ ᱱᱚᱝᱠᱟᱛᱮ᱾ ᱟᱯᱮ ᱦᱟᱱᱛᱮ ᱵᱟᱦᱨᱮ ᱥᱮᱫ ᱫᱮᱠᱷᱟᱣ ᱯᱮ ᱪᱮᱫ ᱞᱮᱠᱟ ᱛᱟᱯᱮ᱾ ᱱᱚᱰᱮ ᱠᱤᱪᱮᱱ, ᱠᱤᱪᱮᱱ ᱠᱷᱚᱱ ᱱᱚᱰᱮ ᱚᱰᱚᱠ ᱠᱟᱛᱮᱫ ᱱᱚᱰᱮ ᱥᱟᱢᱱᱮ ᱨᱮ ᱱᱚᱰᱮ ᱡᱟᱹᱯᱤᱫ ᱞᱮᱭᱟ ᱞᱮ᱾ ᱱᱚᱰᱮ ᱠᱷᱚᱱ ᱜᱮ ᱛᱟᱦᱮᱸ ᱥᱴᱟᱨᱴ ᱞᱮᱭᱟ ᱵᱞᱚᱜ᱾ ᱱᱚᱜᱼᱚᱭ ᱯᱟᱨᱠᱚᱢ ᱢᱤᱫᱴᱮᱱ ᱱᱚᱰᱮ ᱯᱟᱞᱚᱝ ᱠᱟᱱᱟ ᱱᱟᱜ᱾ ᱟᱹᱛᱷᱟᱹᱲᱤ ᱛᱮᱦᱮᱥ ᱱᱮᱦᱮᱥ ᱠᱟᱱᱟ᱾ ᱫᱮᱠᱷᱟᱣ ᱟᱯᱮ ᱠᱟᱹᱱᱟᱹᱧ᱾ ᱫᱟᱜ ᱧᱩᱨᱩᱭᱟ ᱠᱟᱹᱡ ᱠᱟᱹᱡ᱾ ᱱᱚᱣᱟ ᱮᱠᱴᱩ ᱨᱩᱢ᱾ ᱱᱚᱣᱟ ᱫᱚ ᱜᱚᱲᱟ ᱚᱲᱟᱜ ᱠᱟᱱᱟ᱾ ᱟᱨ ᱦᱟᱱᱛᱮ ᱦᱮᱱᱟᱜᱼᱟ᱾ ᱚᱱᱟ ᱵᱟᱹᱦᱱᱤ ᱟᱞᱮᱭᱟᱜ ᱠᱟᱱᱟ ᱱᱟᱦᱟᱜ᱾ ᱱᱚᱸᱰᱮ ᱦᱟᱹᱵᱤᱡ᱾ ᱱᱚᱱᱛᱮ ᱥᱚᱡᱷᱮ ᱪᱟᱞᱟᱜ ᱠᱟᱱᱟ ᱠᱩᱞᱦᱤ ᱟᱬᱜᱚᱜᱼᱟ᱾ ᱠᱷᱟᱯᱨᱟ ᱚᱲᱟᱜ ᱠᱟᱱᱟ᱾ ᱴᱷᱤᱠ ᱜᱮᱭᱟ, ᱢᱟᱢᱟ ᱚᱲᱟᱜ᱾ ᱛᱚ ᱪᱚᱞᱚ, ᱟᱯᱮ ᱚᱲᱟᱜ ᱨᱮ ᱠᱟᱹᱡ ᱛᱷᱚᱲᱟ ᱴᱩᱨ ᱮᱢᱟ ᱯᱮ ᱠᱟᱹᱱᱟᱹᱧ᱾ ᱦᱟᱱᱮ ᱚᱱᱛᱮ ᱨᱮ ᱵᱚᱨᱟ ᱠᱚ ᱦᱮᱱᱟᱜᱼᱟ᱾ ᱱᱚᱣᱟ ᱦᱚᱞᱟ ᱤᱨ ᱞᱮᱫ ᱫᱚᱞᱮ, ᱫᱟᱞ ᱦᱚᱪᱚ ᱠᱟᱫ ᱫᱚᱞᱮ ᱚᱱᱟ ᱦᱩᱲᱩ᱾ ᱱᱤᱛᱚᱜ ᱫᱟᱹᱛᱟᱹᱱᱤ ᱪᱟᱞᱟᱜ ᱟᱹᱞᱤᱧ ᱚᱱᱛᱮ ᱵᱟᱹᱦᱱᱤ ᱥᱮᱫ ᱨᱮ ᱫᱟᱹᱛᱟᱹᱱᱤ ᱟᱹᱞᱤᱧ ᱦᱟᱸᱜ᱾ ᱰᱷᱮᱨ ᱥᱟᱺᱜᱤᱧ ᱫᱚ ᱵᱟᱹᱞᱤᱧ ᱪᱟᱞᱟᱜᱼᱟ᱾ ᱠᱷᱟᱹᱨᱟᱹᱭ ᱦᱟᱹᱵᱤᱡ ᱪᱟᱞᱟᱜ ᱟᱹᱞᱤᱧ ᱛᱚᱵᱮ᱾ ᱡᱚᱞᱫᱤ ᱪᱚᱞᱚ᱾ ᱦᱟᱹᱠᱩ ᱟᱲᱟᱜᱮᱫ ᱠᱚ ᱢᱟᱢᱚ᱾ ᱟᱞᱮ ᱢᱟᱢᱚ ᱦᱮᱱᱟᱭᱟ, ᱩᱱᱤ ᱦᱟᱹᱠᱩ ᱟᱲᱟᱜᱮᱫ ᱠᱚᱣᱟᱭ᱾ ᱫᱮᱠᱷᱟᱣ ᱟᱯᱮ ᱠᱟᱱᱟᱞᱤᱧ᱾ ᱩᱱᱠᱩ ᱯᱟᱨᱣᱟ ᱠᱚ᱾ ᱯᱟᱨᱣᱟ ᱪᱮᱦᱨᱟ ᱦᱚᱸ ᱛᱟᱦᱮᱱᱟ ᱠᱚ, ᱞᱮᱠᱤᱱ ᱚᱱᱠᱟ ᱤᱡ ᱠᱟᱜ ᱫᱚᱠᱚ ᱪᱮᱦᱨᱟ ᱵᱟᱝ ᱵᱩᱡᱷᱟᱹᱜᱼᱟ᱾ ᱩᱥᱩᱞ ᱥᱟᱱᱟᱢᱟ ᱵᱟᱝ ᱦᱚᱸ᱾ ᱟᱯᱮ ᱯᱟᱨᱣᱟ ᱟᱹᱥᱩᱞ ᱟᱠᱟᱫ ᱠᱚᱣᱟ ᱪᱮ ᱵᱟᱝ ᱜᱮ, ᱞᱟᱹᱭ ᱯᱮ ᱱᱟᱜ ᱠᱚᱢᱮᱱᱴ ᱨᱮ᱾ ᱱᱚᱜᱼᱚᱭ ᱥᱚᱨᱠᱟᱨ ᱛᱮᱭᱟᱨ ᱦᱚᱪᱚ ᱟᱠᱟᱫᱟᱭ ᱚᱲᱟᱜ᱾ ᱵᱟᱝ ᱧᱮᱞᱚᱜ ᱠᱟᱱ ᱫᱚ᱾ ᱱᱚᱣᱟ ᱠᱟᱱᱟ ᱟᱞᱮᱭᱟᱜ ᱵᱟᱹᱦᱱᱤ᱾ ᱟᱨ ᱫᱮᱠᱷᱟ ᱯᱮ ᱚᱠᱟᱨᱮ ᱦᱟᱹᱠᱩ ᱟᱲᱟᱜᱮᱫ ᱠᱚᱣᱟ ᱠᱚ᱾ रिकॉर्ड हो रहा है, नाश कर रहा है। वाह, मछली। मछली देखने जा रहे हैं। तुम्हारा नाम क्या है? कृष्णा हेम्ब्रम। क्या तुमको पप्पू बुलाता है? ये मेरा शॉर्टकट है। शॉर्टकट या निक नेम? हाँ। जाकर जैसे तुम्हारे छोटा भाई को दीपू बुलाता है, उसका असली नाम तो दुर्गा चरण हेम्ब्रम है। पर तब उसे क्या बुलाते हैं, दीपू। तुम्हारा क्या बोले? हैं? तुम्हारा नाम क्या बोले? कृष्णा हेम्ब्रम। कृष्णा। अरे, ये क्या पकड़े हो? कैमरा कर रहे हैं। वाओ। बंद किया जा रहा है, नहीं जा पाएंगे शायद। है यहाँ पर हम लोग मछली, मेरा मामा छोड़े हैं। पता है। देखे हो मछली? नहीं देखा। पर हाँ, उस तरफ मछली। डांटेगा तो? नहीं डांटेंगे क्या? नहीं डांटते। बस देख रहे हैं। फोन वोन गिर जाएगा पानी में, हो जाएगा हम लोग का सत्यानाश। क्या कर रहे हैं, गरम? नहीं। कहाँ मछली कहाँ दिख रहा है? इधर मछली दिख रहा है क्या? पहले से पानी फुल किया जाता है, उसके बाद मछली डाला जाता है। मछली कहाँ है? नहीं, नहीं, एला से क्या हो रहा है? अरे, यहाँ से तो पानी छूट रहा है। और मछली कहाँ है, मछली? मछली अभी नहीं लाएंगे, बोले पानी फुल हो जाएगा, उसके बाद लाएंगे। ओ, पानी कहाँ से आ रहा, पानी? पानी यहाँ तो कुएं तक आ रहा है। कुआं से? कुएं तक, हाँ, वहाँ से। कुआं तक नहीं, कुआं से। हाँ, उस कुएं से आ रहा है। टुकड़ा मत यहाँ पर। ये दोनों में से, दोनों में मछली डालेंगे। पता नहीं कैसे करते हैं वाला। मछली फार्म करने वाले को क्या बोलते हैं आप, बताना। ठंडा बने। ठंडा है। तो हम लोग को क्या बोलोगे पप्पू? मामो? हाँ। दोनों। ये हम लोग का क्या है, भांजा है, भांजा। ब्रश करते करते एटीएम खा रहा है। ओ, तो दोनों ही है। ये सेम मोटर है। दो ठो मोटर है। फिर पानी पार नहीं सकते इधर से। नहीं होता है। करंट है यार। यार को क्या पता है, ग्रीन हाउस तो नहीं होता रे यार। बाहर निकलो। तो देखिए, उड़िया में लिखा हुआ है। इधर, इधर वाला पानी। बस सेटिंग पूरा किया है। MBADC। वहाँ पर एक कुआं है, वहाँ पर एक कुआं है, वहाँ से पानी सीधा आ रहा है यहाँ पर। पानी है वहाँ पर। यहाँ पर धान काट रहा है, आधा काट चुका है, आधा बाकी है। और ये वाला खेत है मेरा मामा का, काट चुके हैं। ये कभी खर्रई हुआ करता था, अभी खर्रई नहीं बनाए हैं हम लोग। ये बाहर निकलो, क्या कर रहा है अंदर? हो गया, चला। पानी गर्म हो रहा है, ऐसे लग रहा है। नहीं, पानी आ रहा है, भर रहे वाला, पूरा फुल हो जाएगा सर। उस साइड वाला इस साइड आ रहा है। इतना घना बम्बू का ट्री, पेड़ ᱫᱟᱨᱮ ᱠᱟᱱᱟ᱾ ᱩᱞ ᱫᱟᱨᱮ᱾ हाँ, तुम ब्रश कर करके किस लिए पकड़े हुए? हाँ पप्पू, ब्रश करते करते किस लिए पकड़े हुए एटीएम? खाओगे अभी? नहीं, पहले मैं ब्रश कर लूंगा, उसके बाद खाऊंगा। तो घर में रखे रहो, जब ब्रश हो जाएगा तो खा लो। नहीं। क्या? दिकू खा लेगा? दिकू खा लेगा? हाँ, इसलिए मैं पकड़ के रखूंगा मेरा एटीएम को, नहीं तो वो केटीएम जैसे इसको चला देगा। कितने साल के हो तुम? हाँ? कितने साल के हो? 11। 11। कितना क्लास? क्लास कौन सा है? 4। 3। नहीं। 2। हाँ। 2 में 11 साल, इतना ही। झूठ बोल रहे हो क्या? 9 साल हो रहा है। 9 साल। हैं? 9 साल हो रहे हैं। ᱟᱞᱮ ᱡᱮ ᱵᱟᱭᱤᱠ ᱟᱹᱜᱩᱭᱟᱞᱮ, ᱵᱟᱭᱤᱠ ᱛᱮ ᱦᱮᱡ ᱥᱮᱱᱚᱜ ᱫᱚᱞᱮ, ᱱᱚᱝᱠᱟ ᱛᱮ ᱠᱷᱟᱹᱲᱟᱞᱮ ᱟᱨ ᱚᱰᱚᱠ ᱠᱷᱟᱱ ᱞᱮ ᱱᱚᱜᱼᱚ ᱱᱚᱝᱠᱟ ᱛᱮ ᱚᱰᱚᱠᱚᱜᱼᱟ ᱞᱮ᱾ ᱜᱚᱞᱤ ᱞᱮᱠᱟᱱ ᱠᱟᱱᱟ᱾ ᱛᱮᱫᱚ ᱠᱩᱞᱦᱤ ᱚᱰᱚᱠᱚᱜᱼᱟ᱾ ᱴᱩᱨ ᱫᱮᱠᱷᱟᱣ ᱯᱮ ᱠᱟᱹᱱᱟᱹᱧ᱾ हाँ, पूरा मामा का टूर ᱠᱟᱱᱟ᱾ चुप रहो, कुछ भी मत बोलो, अजीब लग रहा है। पहले तुम रिकॉर्ड करो। इधर, हाँ। कैसे करेंगे? ऐसे ऊपर भी दिखा, हाँ, अच्छा। और इधर डंगरी लोग को दिखा, ᱠᱟᱰᱟ। ᱠᱟᱰᱟ, ᱱᱩᱠᱩ ᱫᱚ ᱠᱟᱰᱟ ᱠᱟᱴᱟ ᱠᱚ᱾ ᱠᱟᱰᱟ᱾ खतरनाक दिखता है। ᱦᱟᱴᱟ ᱠᱟᱴᱟ ᱠᱮᱴᱮᱡ ᱧᱮᱞᱚᱜ ᱠᱟᱱᱟ᱾ ᱦᱟᱲᱟᱢ ᱠᱟᱰᱟ᱾ ᱦᱮᱢᱵᱨᱚᱢ᱾ किधर से? हाँ? इधर चला, इधर, इधर से दिखा, इधर से। ᱱᱚᱣᱟ ᱫᱚ ᱟᱨ ᱤᱧ ᱢᱟᱢᱚ ᱛᱟᱹᱠᱤᱱᱟᱜ ᱚᱲᱟᱜ᱾ ᱢᱟᱢᱟ ᱚᱲᱟᱜ᱾ ᱟᱨ ᱱᱚᱣᱟ ᱫᱚ हाँ, कुत्ता क्या कर रहा है? रहने दो। हाँ, रहने दो। हाँ। दिखाएगा ना? ठीक है। ᱱᱚᱣᱟ ᱫᱚ ᱦᱩᱲᱩ ᱠᱚ ᱪᱟᱣᱞᱮ, ᱨᱮᱱᱠᱳᱴ ᱛᱟᱞᱮ, ᱜᱟᱹᱰᱤ ᱠᱚ ᱢᱮᱱᱟᱜᱼᱟ᱾ हो गया इतना ही, सब देख चुके हैं, है ना? बंद कर दो। ᱱᱚᱜᱼᱚᱭ ᱱᱤᱛᱚᱜ 6 ᱥᱟᱰᱮ ᱞᱟᱹᱜᱤᱫ, ᱮᱱᱟᱝ ᱵᱟᱹᱧ ᱵᱞᱚᱜ ᱫᱟᱲᱮᱭᱟᱫᱟ ᱪᱮᱫ ᱦᱚᱸ, ᱡᱟᱹᱯᱤᱫ ᱜᱮᱭᱟᱹᱧ ᱛᱟᱦᱮᱸᱫ᱾ ᱱᱤᱛᱚᱜ ᱠᱟᱹᱡ ᱥᱮᱱ ᱞᱮᱱᱟᱞᱮ ᱵᱟᱡᱟᱨ ᱥᱮᱫ, ᱡᱚᱢᱟᱜ ᱠᱚᱞᱮ ᱟᱹᱜᱩ ᱠᱟᱜᱼᱟ, ᱪᱟᱭ ᱪᱚᱸᱫᱟ ᱟᱠᱟᱫ ᱞᱮ᱾ ᱨᱟᱵᱟᱝ ᱠᱟᱱ ᱫᱚ ᱠᱟᱹᱡ ᱞᱚᱞᱚ ᱞᱚᱞᱚ ᱪᱟᱭ ᱧᱩᱭᱟᱞᱮ᱾ ᱱᱤᱛᱚᱜ ᱨᱮᱭᱟᱲ ᱫᱤᱱ ᱤᱱᱟᱹᱜ ᱫᱟᱜ ᱧᱩᱨᱩᱭᱟᱭ᱾ ᱛᱮᱦᱮᱧ ᱯᱩᱨᱟᱹ ᱫᱤᱱ ᱞᱮᱠᱟ ᱫᱟᱜ ᱧᱩᱨ ᱟᱠᱟᱫ᱾ आज तो ᱥᱮᱱᱚᱜ ᱟᱞᱮ ᱜᱟᱯᱟ᱾ ᱱᱤᱭᱟᱹ ᱵᱟᱨ ᱠᱟᱞ ᱡᱟᱭᱮᱸᱜᱮ ᱦᱟᱢ ᱞᱳᱜ᱾ ᱟᱨ ᱛᱮᱦᱮᱧ ᱩᱛᱩᱭᱟᱞᱮ ᱱᱟᱦᱟᱜ ᱯᱟᱱᱤᱨ᱾ ᱦᱚᱞᱟ ᱫᱚ ᱦᱮᱡ ᱟᱠᱟᱱᱟᱞᱮ, ᱛᱮᱦᱮᱧ ᱜᱟᱯᱟ ᱪᱟᱞᱟᱜ ᱟᱞᱮ ᱱᱟᱦᱟᱜ᱾ ᱚᱠᱟᱭᱱᱟ ᱯᱟᱱᱤᱨ, ᱯᱟᱱᱤᱨ, ᱯᱟᱱᱤᱨ? ᱚᱠᱟᱭᱱᱟ ᱯᱟᱱᱤᱨ? ᱯᱟᱱᱤᱨ, ᱯᱟᱱᱤᱨ, ᱯᱟᱱᱤᱨ᱾ ᱯᱟᱱᱤᱨ, ᱯᱟᱱᱤᱨ, ᱯᱟᱱᱤᱨ᱾ ᱦᱮᱸ, ᱫᱮᱠᱷᱟᱣᱤᱭᱟᱹᱧ ᱠᱤᱪᱟᱹ ᱠᱚ ᱛᱟᱢ, ᱦᱮᱸ ᱪᱮ? ᱚᱱᱟ ᱠᱷᱤᱞᱳᱱᱟ ᱠᱚᱛᱮ ᱠᱟᱹᱠᱤ ᱟᱨ ᱨᱟᱹᱯᱩᱫ ᱟᱠᱟᱫ ᱞᱮᱭᱟ ᱞᱮ ᱵᱚᱦᱚᱜ ᱛᱟᱭ᱾ ᱤᱧ ᱧᱮᱞᱮᱜᱼᱟ, ᱢᱟᱥᱮ, ᱚᱠᱟ ᱥᱮᱫ? ᱠᱟᱹᱡ ᱠᱟᱹᱡ ᱠᱟᱛᱮ ᱟᱹᱰᱤ ᱜᱟᱱ ᱟᱹᱜᱩ ᱠᱟᱜ ᱞᱮ ᱡᱚᱢᱟᱜ᱾ ᱯᱚᱠᱚᱲᱤ ᱠᱟᱱᱟ᱾ ᱦᱟᱹᱴᱤᱧ ᱟᱞᱮ ᱠᱟᱱᱟ ᱠᱚ᱾ ᱢᱮᱱ ᱢᱮ, ᱪᱮᱫ ᱢᱮᱱ ᱞᱮ ᱪᱟᱞᱟᱜ ᱠᱷᱟᱡ ᱡᱚᱢᱟᱜ ᱠᱚᱞᱮ ᱟᱹᱜᱩ ᱛᱚᱨᱟ ᱧᱚᱜᱟ᱾ ᱟᱨ ᱡᱚᱛᱚ ᱦᱚᱲ ᱦᱟᱹᱴᱤᱧ ᱦᱟᱹᱴᱤᱧ ᱞᱮ ᱡᱚᱢᱟ, ᱚᱱᱛᱮ ᱨᱮᱫᱚ ᱵᱟᱞᱮ ᱡᱚᱢᱟ, ᱚᱲᱟᱜ ᱨᱮᱱ ᱦᱚᱲ ᱦᱚᱸᱞᱮ ᱮᱢᱟ ᱠᱚᱜᱮᱭᱟ, ᱮᱠᱞᱟ ᱮᱠᱞᱟ ᱫᱚ ᱵᱟᱞᱮ ᱡᱚᱢᱟ᱾ ᱟᱢ ᱜᱮ ᱢᱮᱱᱮᱫ ᱫᱚᱢ᱾ पॉज करो। किस लिए? कैसे? इतना धीरे। ᱚᱱᱟ ᱞᱟᱹᱜᱤᱫ ᱫᱚ ᱢᱮᱱᱮᱜᱼᱟᱹᱧ, ᱤᱧ ᱫᱚ ᱜᱤᱱᱟᱹ ᱨᱮ᱾ हम भी गिनो में। ᱦᱳᱭ ᱵᱮᱴᱟ, ᱵᱟᱨᱭᱟ ᱯᱮ ᱤᱫᱤᱭᱟ᱾ ᱪᱮᱫ ᱜᱤᱱᱟᱹ ᱨᱮ? ᱯᱞᱮᱴ, ᱦᱳᱭ, ᱤᱧ ᱥᱮ᱾ ᱦᱳᱭ, ᱡᱩᱞᱩᱜ ᱠᱟᱱᱟ᱾ ᱪᱟᱴᱱᱤ ᱨᱮ ᱪᱟᱴᱱᱤ᱾ ᱡᱚᱢᱟᱜ ᱤᱱᱟᱹᱜ ᱰᱷᱮᱨᱟ ᱜᱮ ᱯᱷᱩᱲᱩᱜ ᱨᱮᱜᱮ ᱵᱟᱝ ᱦᱩᱭᱩᱜ ᱠᱟᱱᱟ ᱛᱟᱞᱮ᱾ ᱟᱫᱚ ᱱᱚᱣᱟ ᱯᱞᱮᱴ ᱨᱮ ᱟᱹᱞᱤᱧ ᱫᱚ ᱡᱚᱢᱟᱞᱤᱧ ᱱᱟ᱾ ᱟᱭᱳ ᱛᱟᱠᱚ ᱫᱚ ᱚᱱᱟ ᱨᱮ᱾ ᱯᱷᱩᱲᱩᱜ ᱨᱮ? ᱟᱹᱞᱤᱧ ᱫᱚ ᱯᱷᱩᱲᱩᱜ ᱨᱮᱫᱚ ᱟᱵᱮ᱾ ᱟᱹᱞᱤᱧ ᱫᱚ, ᱤᱧ ᱫᱚ ᱱᱚᱣᱟ ᱨᱮ᱾ ᱪᱟᱴᱱᱤ ᱨᱮ ᱪᱟᱴᱱᱤ, ᱪᱟᱴᱱᱤ᱾ ᱟᱫᱚ ᱪᱟᱴᱱᱤ ᱫᱚ ᱪᱮᱫ ᱨᱮᱵᱤᱱ ᱡᱚᱢᱟ? ᱱᱚᱣᱟ ᱨᱮᱜᱮ᱾ ᱚᱱᱟ ᱨᱮᱜᱮ᱾ ᱡᱚᱵᱮ ᱠᱟᱱᱟ᱾ ᱡᱚᱵᱮᱭᱟᱵᱤᱱ? ᱦᱮᱸ᱾ ᱰᱟᱞᱚ᱾ ᱤᱧ ᱫᱚ ᱡᱚᱵᱮ ᱫᱚ ᱵᱟᱝ ᱡᱚᱵᱮᱭᱟ ᱤᱧ ᱫᱚ᱾ ᱵᱮᱴᱟ ᱫᱚ ᱵᱟᱨᱭᱟ ᱨᱮ ᱮᱢᱟᱭ ᱢᱮ᱾ ᱟᱫᱚ ᱚᱱᱟ ᱪᱮᱫ ᱞᱟᱹᱜᱤᱫ? ᱮᱢᱚᱜ ᱠᱟᱱ ᱜᱮᱭᱟ᱾ ᱵᱟᱹᱱᱩᱜᱼᱟ᱾ ᱟᱢ ᱜᱮ ᱛᱤᱱᱟᱹᱜ ᱨᱮᱭᱟᱜ ᱦᱟᱛᱟᱣ ᱠᱟᱜ ᱟᱢ? 10 ᱨᱩᱯᱤᱭᱟ ᱱᱟᱜ᱾ 10 ᱨᱩᱯᱤᱭᱟ ᱱᱟᱜ ᱯᱟᱞᱮ᱾ 10 ᱴᱟᱠᱟ ᱨᱮ? ᱦᱳᱭ᱾ ᱚᱠᱟᱨᱮ ᱦᱩᱭᱩᱜᱼᱟ? 10 ᱡᱚᱱ ᱟᱵᱚ ᱟᱨ 10ᱴᱤ᱾ ᱯᱟᱸᱪ ᱡᱟᱭᱜᱟ᱾ 10 है ना हम लोग। ᱯᱟᱸᱪ᱾ ᱱᱚᱣᱟ ᱫᱚ ᱚᱠᱚᱭ ᱞᱟᱹᱜᱤᱫ ᱦᱟᱹᱴᱤᱧ ᱟᱠᱟᱫᱼᱟ? ᱦᱩᱭᱱᱟ᱾ ᱱᱚᱣᱟ ᱨᱮ ᱚᱱᱟ ᱦᱟᱸᱰᱮᱢ ᱮᱢ ᱠᱮᱫ᱾ ᱚᱠᱟᱨᱮ? ᱦᱳᱭ, ᱚᱱᱟ ᱠᱷᱟᱹᱞᱤ ᱯᱷᱩᱲᱩᱜ ᱨᱮ, ᱚᱱᱟ ᱯᱞᱮᱴ ᱨᱮᱢ ᱮᱢ ᱠᱮᱫ᱾ ᱫᱮ, ᱦᱟᱱᱟ ᱫᱟᱜ ᱫᱟᱠᱟ ᱤᱭᱟᱹ ᱠᱟᱜ ᱢᱮ ᱫᱮ᱾ ᱤᱧ ᱫᱚ ᱯᱷᱩᱲᱩᱜ ᱨᱮ ᱡᱚᱢᱟᱜ ᱮᱢᱟᱭ ᱯᱮ ᱟᱨ ᱱᱚᱣᱟ ᱨᱮ ᱨᱟᱥᱮ ᱱᱟᱦᱟᱜ᱾ ᱚᱱᱟ ᱜᱮᱞᱤᱧ ᱢᱮᱛᱟ ᱵᱤᱱ ᱠᱟᱱ᱾ ᱟᱨ ᱜᱤᱱᱟᱹ ᱪᱮᱫ ᱞᱟᱹᱜᱤᱫ ᱤᱢᱟᱹᱧ ᱠᱟᱱᱟᱢ ᱛᱚᱵᱮ? ᱨᱟᱥᱮ ᱞᱟᱹᱜᱤᱫ ᱛᱟᱦᱮᱸ᱾ ᱱᱚᱣᱟ ᱫᱚ ᱤᱧᱟᱹᱜ ᱦᱟᱛᱟᱣ ᱴᱷᱤᱠ ᱜᱮᱭᱟ᱾ सर, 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 बेटा से किस लगी था? खिलाया मेरे को। बेटा। डबल वाला, हाँ। आँख चमक रहा तेरा भूत जैसे। एग रोल और क्या बोलते हैं? क्या रे? पास्ता। पहली बार खाए, मजा ही आ गया। हाँ, उस समय तो बोल रहा पास्ता बहुत बेकार था। ऐसे बोल रहे थे। हम लोग को जियो फोन, जियो। ᱛᱚ ᱛᱮᱦᱮᱧ ᱤᱱᱟᱹᱜ ᱜᱮ ᱵᱞᱚᱜ ᱨᱮ᱾ ᱱᱟᱯᱟᱭ ᱜᱮ ᱵᱮᱥ ᱜᱮ ᱛᱟᱦᱮᱱ ᱯᱮ ᱟᱨ ᱥᱟᱹᱜᱩᱱ ᱧᱤᱫᱟᱹ᱾ ᱵᱟᱭ, ᱮᱴᱟᱜ ᱵᱞᱚᱜ ᱨᱮ ᱧᱟᱯᱟᱢ ᱟᱵᱚᱱ ᱦᱟᱸᱜ᱾